ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱛᱮᱦᱮᱧ ᱫᱚ ᱰᱟᱭᱨᱮᱠᱴ ᱠᱟᱛᱷᱟᱧ ᱞᱟᱹᱭᱟ, ᱰᱟᱭᱨᱮᱠᱴ, ᱮ ᱜᱚ, ᱰᱟᱭᱨᱮᱠᱴ ᱠᱟᱛᱷᱟᱧ ᱞᱟᱹᱭᱟ᱾ ᱰᱟᱭᱨᱮᱠᱴ ᱜᱮ ᱞᱟᱹᱭ ᱢᱮ᱾ ᱠᱩᱢᱵᱽᱲᱩ ᱵᱟᱨᱮ ᱛᱮᱵᱚᱱ ᱨᱚᱯᱚᱲᱟ᱾ ᱠᱩᱢᱵᱽᱲᱩ, ᱟᱹᱰᱤ ᱡᱳᱨ ᱠᱩᱢᱵᱽᱲᱩ᱾ ᱱᱤᱛ ᱱᱚᱝᱠᱟᱱ ᱠᱩᱢᱵᱽᱲᱩ ᱠᱚ ᱚᱰᱚᱠᱚᱜ ᱠᱟᱱᱟ, ᱢᱟᱱᱮ ᱠᱩᱢᱵᱽᱲᱩ ᱧᱮᱞᱮᱭᱟᱢ ᱠᱩᱢᱵᱽᱲᱩᱭᱮᱫᱟᱭ, ᱢᱮᱱᱠᱷᱟᱱ ᱚᱠᱚᱭ ᱠᱩᱢᱵᱽᱲᱩ ᱠᱮᱜᱼᱟᱭ ᱵᱟᱢ ᱴᱷᱤᱠᱟᱹᱭᱟ᱾ ᱦᱳᱭ᱾ ᱚᱱᱮ ᱚᱱᱠᱟ, ᱢᱮᱱᱫᱚ ᱚᱠᱚᱭ ᱠᱩᱢᱵᱽᱲᱩ ᱠᱮᱜᱼᱟᱭ ᱵᱟᱢ ᱴᱷᱤᱠᱟᱹᱭᱟ᱾ ᱟᱢᱮᱢ ᱵᱷᱟᱹᱵᱤᱭᱟ, ᱦᱟᱯᱮ ᱟᱜ ᱤᱧ ᱛᱩᱧᱮᱭᱟ, ᱟᱜ ᱤᱧ ᱛᱩᱧᱮᱭᱟ ᱯᱟᱹᱪᱷᱞᱟᱹ ᱥᱮᱫ ᱨᱮ, ᱴᱷᱤᱠ ᱛᱩᱧ ᱵᱤᱫᱟᱹᱞ ᱨᱮ ᱵᱟᱢ ᱛᱩᱧ ᱧᱟᱢᱮᱭᱟ, ᱩᱱᱤ ᱫᱚ ᱠᱩᱢᱵᱽᱲᱩ ᱫᱚ ᱵᱟᱝ ᱠᱟᱱᱟᱭ, ᱫᱟᱨᱮ ᱢᱩᱰᱷᱟᱹᱫ ᱠᱟᱱᱟᱭ᱾ ᱢᱮᱱᱫᱚ ᱚᱱᱮ ᱚᱱᱠᱟ᱾ ᱦᱳᱭ, ᱦᱳᱭ᱾ ᱵᱩᱡᱷᱟᱹᱣ? ᱢᱟᱱᱮ ᱟᱢᱮᱢ ᱵᱷᱟᱹᱵᱤᱭᱟ ᱠᱩᱢᱵᱽᱲᱩ ᱠᱟᱱᱟᱭ, ᱢᱮᱱᱠᱷᱟᱱ ᱫᱟᱨᱮ ᱢᱩᱰᱷᱟᱹᱫ ᱠᱟᱱᱟᱭ᱾ ᱫᱟᱨᱮ ᱢᱩᱰᱷᱟᱹᱫ ᱞᱮᱠᱟ ᱚᱠᱟᱢ ᱧᱮᱞᱮᱜᱼᱟ, ᱱᱚᱣᱟ ᱫᱚ ᱫᱟᱨᱮ ᱢᱩᱰᱷᱟᱹᱫ ᱠᱟᱱᱟ, ᱢᱮᱱᱠᱷᱟᱱ ᱩᱱᱤ ᱫᱚᱭ ᱠᱩᱢᱵᱽᱲᱩ ᱠᱟᱱᱟᱭ᱾ ᱢᱮᱱᱫᱚ ᱥᱤᱫᱷᱟᱹ ᱞᱟᱹᱭ ᱜᱟᱱᱚᱜᱼᱟ, ᱡᱟᱦᱟᱸ ᱞᱮᱠᱟ ᱟᱯᱮ ᱯᱳᱥᱴᱟᱨ ᱨᱮᱯᱮ ᱧᱮᱞ ᱠᱟᱜ ᱛᱟᱵᱚᱱᱟ, ᱰᱤᱡᱤᱴᱟᱞ ᱠᱩᱢᱵᱽᱲᱩ᱾ ᱰᱤᱡᱤᱴᱟᱞ ᱠᱩᱢᱵᱽᱲᱩ ᱟᱹᱰᱤ ᱡᱳᱨ ᱪᱟᱹᱞᱩ ᱟᱠᱟᱱᱟ, ᱰᱤᱡᱤᱴᱟᱞ ᱡᱩᱜᱽ ᱨᱮᱱ ᱰᱤᱡᱤᱴᱟᱞ ᱠᱩᱢᱵᱽᱲᱩ᱾ ᱦᱳᱭ᱾ ᱢᱮᱱᱠᱷᱟᱱ ᱱᱩᱠᱩ ᱠᱩᱢᱵᱽᱲᱩ ᱥᱟᱵ ᱠᱟᱹᱴᱤᱡ ᱢᱩᱥᱠᱤᱞ ᱧᱚᱜ ᱜᱮᱭᱟ᱾ ᱚᱠᱟ ᱞᱮᱠᱟ? ᱯᱩᱨᱟᱹ ᱠᱞᱤᱭᱟᱨ ᱤᱧ ᱞᱟᱹᱭᱟᱯᱮ ᱠᱟᱱ ᱛᱟᱵᱚᱱᱟ, ᱦᱟᱱᱛᱮ ᱱᱟᱛᱮ ᱠᱟᱛᱷᱟ ᱵᱟᱹᱧ ᱤᱫᱤᱭᱟ, ᱦᱟᱱᱛᱮ ᱱᱟᱛᱮ ᱵᱟᱹᱧ ᱤᱫᱤᱭᱟ᱾ ᱢᱮᱱᱫᱚ ᱡᱟᱦᱟᱸ ᱛᱤᱱᱟᱹᱜ ᱜᱮ ᱦᱟᱸᱜ ᱟᱞᱮ ᱠᱚ ᱵᱷᱤᱰᱤᱭᱳ ᱞᱮ ᱵᱮᱱᱟᱣᱮᱜᱼᱟ, ᱠᱚᱥᱴᱚ ᱠᱟᱛᱮ ᱥᱮᱛᱟᱜ ᱟᱹᱭᱩᱵ ᱫᱤᱱ ᱥᱟᱨᱟ, ᱤᱧ ᱢᱟ ᱠᱷᱟᱹᱞᱤ ᱡᱚᱢ ᱴᱟᱭᱤᱢ ᱛᱮ ᱤᱧ ᱧᱟᱢᱮᱜᱼᱟ, ᱟᱨ ᱵᱟᱫ ᱵᱟᱹᱠᱤ ᱴᱟᱭᱤᱢ ᱢᱟ ᱵᱟᱹᱧ ᱡᱚᱢ ᱦᱚᱸ ᱦᱤᱲᱤᱧ ᱜᱚᱫᱟ᱾ ᱡᱚᱢ ᱦᱚᱸ ᱢᱤᱢᱤᱫ ᱫᱤᱱᱤᱧ ᱦᱤᱲᱤᱧᱟ᱾ ᱟᱹᱰᱤ ᱠᱚᱥᱴᱚ ᱛᱤᱧ ᱦᱚᱦᱚᱭ ᱛᱤᱧ ᱡᱚᱢ᱾ ᱦᱳᱭ, ᱡᱚᱢ ᱦᱚᱸ ᱦᱤᱲᱤᱧ ᱜᱚᱫᱟᱹᱧ ᱢᱤᱢᱤᱫ ᱫᱤᱱ᱾ ᱟᱫᱚ ᱚᱱᱟ ᱠᱷᱟᱹᱛᱤᱨ ᱵᱟᱯᱞᱟ ᱦᱩᱭ ᱟᱠᱟᱱᱟ ᱡᱮ ᱡᱚᱢ ᱩᱭᱦᱟᱹᱨ ᱦᱚᱪᱚ ᱵᱟᱠᱷᱨᱟ ᱢᱤᱫ ᱦᱚᱲ ᱛᱟᱦᱮᱸ ᱫᱚᱨᱠᱟᱨ᱾ ᱛᱚ ᱚᱱᱟ ᱵᱟᱠᱷᱨᱟ ᱱᱩᱭ ᱢᱮᱱᱟᱭᱟ᱾ ᱛᱚ ᱵᱟᱠᱷᱟᱡ ᱫᱚ ᱟᱯᱱᱟᱨ ᱫᱚ ᱡᱚᱢ ᱦᱚᱸᱧ ᱦᱤᱲᱤᱧ ᱜᱮᱭᱟ, ᱡᱚᱢ ᱫᱩᱧ ᱡᱚᱢᱮᱜᱼᱟ, ᱡᱚᱢ ᱵᱟᱫᱮ ᱟᱨ ᱵᱟᱫ ᱵᱟᱹᱠᱤ ᱡᱟᱦᱟᱸ ᱜᱮ ᱩᱢ ᱠᱟᱹᱢᱤ ᱠᱚᱦᱚᱸ ᱚᱱᱟ ᱠᱚᱢᱟ ᱦᱤᱲᱤᱧᱚᱜ ᱠᱟᱱ ᱜᱮᱭᱟ ᱢᱤᱢᱤᱫ ᱫᱤᱱ᱾ ᱟᱨ ᱥᱮᱛᱟᱜ ᱡᱟᱦᱟᱸ ᱴᱟᱺᱰᱤ ᱡᱚᱝ ᱠᱟᱹᱢᱤ ᱠᱚ, ᱤᱱᱟᱹ ᱠᱚᱫᱚ ᱦᱟᱸᱜ ᱩᱭᱦᱟᱹᱨᱚᱜ ᱠᱟᱱ ᱜᱮᱭᱟ, ᱚᱱᱟ ᱢᱟ ᱦᱟᱸᱜ ᱛᱟᱦᱮᱱ ᱜᱮᱭᱟ᱾ ᱩᱥᱩᱨᱟ ᱥᱮ, ᱚᱱᱟ ᱠᱷᱟᱹᱛᱤᱨ ᱡᱟᱦᱟᱸ ᱞᱮᱠᱟ ᱥᱟᱦᱮᱫ ᱵᱚᱱᱫᱚᱜ ᱠᱷᱟᱱ ᱥᱟᱦᱮᱫ ᱥᱟᱱᱟ, ᱚᱱᱮ ᱚᱱᱠᱟᱱ ᱠᱟᱛᱷᱟ᱾ ᱛᱚ ᱚᱱᱟ ᱠᱚᱫᱚ ᱩᱭᱦᱟᱹᱨᱚᱜ ᱠᱟᱱᱟ, ᱤᱱᱟᱹ ᱠᱚ ᱵᱟᱫᱮ ᱚᱠᱛᱚ ᱵᱟᱝ ᱧᱟᱢᱚᱜ ᱠᱟᱱᱟ᱾ ᱢᱟᱱᱮ ᱩᱱᱟᱹᱜ ᱠᱚᱥᱴᱚ ᱠᱟᱛᱮ ᱠᱟᱹᱢᱤ ᱠᱟᱛᱮ ᱵᱷᱤᱰᱤᱭᱳ ᱟᱯᱞᱳᱰ ᱦᱩᱭᱩᱜ ᱠᱟᱱᱟ᱾ ᱥᱮᱛᱟᱜ ᱢᱤᱫᱴᱟᱝ ᱞᱤᱧ ᱟᱯᱞᱳᱰᱮᱜᱼᱟ, 6ᱴᱟ ᱛᱮᱞᱤᱧ ᱪᱮᱥᱴᱟᱭᱮᱜᱼᱟ ᱢᱤᱫᱴᱟᱝ ᱵᱷᱤᱰᱤᱭᱳ, ᱟᱨ ᱢᱤᱫᱴᱟᱝ ᱟᱹᱭᱩᱵ 6ᱴᱟ ᱛᱮ ᱟᱯᱞᱳᱰ ᱵᱟᱠᱷᱨᱟ ᱞᱤᱧ ᱪᱮᱥᱴᱟᱭᱮᱜᱼᱟ, ᱢᱮᱱᱠᱷᱟᱱ ᱢᱟᱱᱮ ᱡᱷᱚᱛᱚ ᱫᱷᱟᱣ ᱫᱚ ᱵᱟᱝ ᱥᱚᱢᱟᱱᱚᱜ ᱠᱟᱱᱟ, ᱛᱤᱥ ᱠᱚᱛᱮ ᱞᱮᱴ ᱧᱚᱜᱚᱜ ᱠᱟᱱ ᱜᱮᱭᱟ, ᱢᱮᱱᱛᱮ ᱞᱤᱧ ᱪᱷᱩᱴᱟᱹᱣ ᱟᱠᱟᱱ ᱜᱮᱭᱟ᱾ ᱦᱳᱭ᱾ ᱪᱮᱫᱟᱜ ᱥᱮ ᱡᱷᱚᱛᱚ ᱴᱟᱭᱤᱢ ᱴᱷᱤᱠ ᱵᱟᱹᱱᱩᱜᱼᱟ᱾ ᱱᱚᱜᱼᱚᱭ ᱱᱤᱭᱟᱹ ᱫᱷᱟᱣ ᱡᱟᱦᱟᱸ ᱞᱮᱠᱟ ᱯᱨᱚᱵᱞᱮᱢ, ᱱᱚᱜᱼᱚᱭ 7 ᱫᱤᱱ ᱜᱟᱱ ᱦᱩᱭᱱᱟ ᱟᱞᱮ ᱚᱲᱟᱜ ᱨᱮ ᱯᱨᱚᱵᱞᱮᱢ ᱪᱟᱹᱞᱩ ᱟᱠᱟᱱᱟ᱾ ᱚᱠᱟ ᱞᱮᱠᱟ? ᱱᱩᱠᱤᱱ ᱯᱩᱭᱞᱩ ᱠᱤᱱ ᱨᱩᱣᱟᱹᱭᱮᱱᱟ, ᱰᱟᱭᱨᱤᱭᱟ᱾ ᱤᱱᱟᱹ ᱢᱟᱲᱟᱝ ᱨᱮ ᱤᱧ ᱫᱟᱫᱟ ᱛᱟᱹᱠᱤᱱ ᱠᱟᱹᱴᱤᱡ ᱠᱤᱱ ᱯᱨᱚᱵᱞᱮᱢ ᱧᱚᱜ ᱞᱮᱱᱟ᱾ ᱟᱫᱚ ᱩᱱᱠᱤᱱ ᱫᱚ ᱦᱟᱸᱜ ᱚᱱᱟ ᱫᱚ ᱯᱨᱚᱵᱞᱮᱢ ᱠᱟᱛᱮ ᱥᱚᱞᱵᱷ ᱮᱱᱟ, ᱥᱚᱞᱵᱷ ᱠᱟᱛᱮ ᱦᱟᱸᱜ ᱠᱚ ᱤᱫᱤ ᱠᱮᱫ ᱠᱤᱱᱟ ᱚᱡᱷᱟ ᱚᱲᱟᱜ ᱥᱮᱫ᱾ ᱤᱱᱟᱹ ᱛᱟᱭᱚᱢ ᱱᱩᱠᱤᱱᱟᱜ ᱯᱨᱚᱵᱞᱮᱢ, ᱱᱩᱠᱤᱱ ᱯᱚᱨᱮ ᱱᱩᱠᱤᱱ ᱠᱤᱱ ᱵᱮᱥ ᱮᱱᱟ, ᱵᱤᱴᱤ, ᱵᱤᱴᱤ ᱛᱟᱭᱚᱢ ᱟᱨᱦᱚᱸ ᱤᱧ ᱫᱟᱫᱟ ᱛᱟᱹᱠᱤᱱᱟᱜ ᱯᱨᱚᱵᱞᱮᱢ, ᱚᱱᱟ ᱠᱤᱱ ᱟᱫ ᱮᱱ ᱫᱚ᱾ ᱛᱚ ᱱᱚᱜᱼᱚ ᱱᱚᱝᱠᱟ ᱪᱟᱹᱞᱩ ᱟᱠᱟᱱᱟ᱾ ᱛᱚ ᱤᱱᱟᱹ ᱢᱟᱲᱟᱝ ᱨᱮᱫᱚ ᱤᱧᱟᱹᱜ ᱯᱨᱚᱵᱞᱮᱢ ᱦᱩᱭ ᱞᱮᱱᱟ, ᱤᱧᱤᱧ ᱡᱷᱟᱲᱟᱜ ᱠᱟᱱ ᱛᱟᱦᱮᱸᱫ᱾ ᱛᱚ ᱡᱮᱦᱳᱠ ᱚᱱᱟ ᱠᱚ ᱥᱚᱞᱵᱷ ᱤᱫᱤᱭᱮᱱᱟ ᱵᱟᱹᱭ ᱵᱟᱹᱭ ᱛᱮ, ᱡᱚᱛᱚᱱᱟᱜ ᱜᱮ ᱥᱚᱞᱵᱷ ᱮᱱᱟ᱾ ᱛᱚ ᱱᱚᱜᱼᱚᱭ ᱱᱚᱣᱟ ᱠᱚ ᱮᱴᱠᱮᱴᱚᱬᱮ ᱛᱟᱞᱟᱨᱮ ᱚᱱᱠᱟ ᱠᱚᱢᱮᱰᱤ ᱵᱷᱤᱰᱤᱭᱳ ᱠᱚ ᱵᱟᱹᱞᱤᱧ ᱟᱲᱟᱜ ᱫᱟᱲᱮᱭᱟᱜ ᱠᱟᱱᱟ, ᱚᱱᱟ ᱵᱟᱠᱷᱨᱟ ᱫᱚ ᱦᱟᱸᱜ ᱤᱠᱟᱹ ᱞᱤᱧ ᱠᱷᱚᱡᱚᱜ ᱠᱟᱱᱟ᱾ ᱦᱳᱭ, ᱤᱠᱟᱹ ᱞᱤᱧ ᱠᱷᱚᱡᱚᱜ ᱠᱟᱱᱟ᱾ ᱛᱚ ᱚᱱᱟ ᱟᱯᱰᱮᱴ ᱵᱷᱤᱰᱤᱭᱳ ᱜᱮᱞᱤᱧ ᱟᱲᱟᱜᱮᱜᱼᱟ, ᱪᱮᱫ ᱠᱚ ᱜᱷᱚᱴᱚᱱᱟ ᱜᱷᱚᱴᱟᱜ ᱠᱟᱱᱟ ᱟᱞᱮ ᱚᱲᱟᱜ ᱨᱮ, ᱱᱚᱣᱟ ᱠᱚ ᱫᱚ ᱦᱟᱸᱜ ᱞᱤᱧ ᱵᱟᱲᱟᱭ ᱦᱚᱪᱚᱭᱮᱫ ᱯᱮ ᱛᱟᱵᱚᱱᱟ᱾ ᱱᱚᱣᱟ ᱠᱚ ᱠᱷᱟᱹᱛᱤᱨ ᱟᱯᱮ ᱦᱚᱸᱯᱮ ᱴᱷᱤᱠᱟᱹ ᱫᱟᱲᱮᱭᱟᱜᱼᱟ, ᱚᱱᱟ ᱠᱷᱟᱹᱛᱤᱨ ᱯᱟᱞᱮ ᱵᱷᱤᱰᱤᱭᱳ ᱵᱟᱹᱠᱤᱱ ᱟᱹᱜᱩᱭᱮᱜᱼᱟ᱾ ᱢᱮᱱᱠᱷᱟᱱ ᱱᱚᱜᱼᱚᱭ ᱠᱩᱢᱵᱽᱲᱩ ᱠᱟᱛᱷᱟ ᱵᱚᱱ ᱨᱚᱯᱚᱲ ᱠᱟᱱ ᱫᱚ, ᱱᱩᱱᱟᱹᱜ ᱠᱚᱥᱴᱚ ᱛᱮ ᱵᱷᱤᱰᱤᱭᱳ ᱵᱮᱱᱟᱣ ᱠᱟᱛᱮ ᱢᱤᱫ ᱦᱚᱲᱮ ᱟᱯᱞᱳᱰᱟᱭ, ᱤᱱᱟᱹ ᱛᱟᱭᱚᱢ ᱢᱤᱫ ᱦᱚᱲᱮ ᱠᱩᱢᱵᱽᱲᱩ ᱜᱚᱫ ᱠᱟᱜᱼᱟᱭ᱾ ᱚᱠᱟ ᱞᱮᱠᱟ ᱵᱤᱱ ᱵᱩᱡᱷᱟᱹᱣᱟ? ᱥᱚᱱᱟ ᱵᱤᱱ ᱠᱤᱨᱤᱧ ᱟᱹᱜᱩ ᱠᱮᱜᱼᱟ, ᱥᱚᱱᱟ ᱵᱤᱱ ᱠᱤᱨᱤᱧ ᱟᱹᱜᱩ ᱠᱮᱜᱼᱟ ᱫᱚᱠᱟᱱ ᱠᱷᱚᱡ, ᱟᱹᱵᱤᱱ ᱵᱤᱱ ᱵᱷᱟᱹᱵᱤᱭᱮᱜᱼᱟ, ᱦᱟᱯᱮ, ᱱᱚᱣᱟ ᱦᱚᱨᱚᱜ ᱫᱚ ᱵᱟᱝ ᱤᱧ ᱟᱹᱠᱷᱨᱤᱧᱟ᱾ ᱦᱳᱭ, ᱦᱳᱭ᱾ ᱟᱹᱠᱷᱨᱤᱧᱤᱧ ᱫᱚᱦᱚ ᱠᱟᱜ ᱜᱮ ᱦᱟᱸᱜ, ᱥᱚᱱᱟ ᱨᱮᱴ ᱡᱟᱦᱟᱸ ᱛᱤᱥ ᱰᱷᱮᱨᱚᱜᱼᱟ, ᱟᱹᱠᱷᱨᱤᱧᱟ᱾ ᱟᱹᱜᱩ ᱠᱮᱜᱼᱟ ᱵᱤᱱ, ᱢᱤᱫ ᱦᱚᱲ ᱦᱮᱡ ᱠᱟᱛᱮ ᱫᱚᱥᱟᱨ ᱛᱮ ᱵᱟᱹᱱᱩᱜ, ᱚᱠᱚᱭ ᱛᱟᱨᱮ ᱟᱹᱠᱷᱨᱤᱧ ᱠᱮᱜᱼᱟᱭ᱾ ᱦᱮᱸ? ᱟᱹᱠᱷᱨᱤᱧ ᱠᱮᱜᱼᱟᱭ, ᱟᱨ ᱵᱟᱠᱷᱟᱡ ᱫᱚ ᱟᱫᱷᱟᱭ ᱤᱫᱤ ᱠᱮᱜᱼᱟᱭ, ᱟᱫᱷᱟᱭ ᱵᱟᱹᱜᱤᱭᱟᱫ ᱵᱤᱱᱟ᱾ ᱚᱱᱮ ᱚᱱᱠᱟ ᱠᱟᱛᱷᱟ, ᱢᱟᱱᱮ, ᱵᱷᱤᱰᱤᱭᱳ ᱠᱚ ᱠᱩᱢᱵᱽᱲᱩᱭᱮᱜᱼᱟ᱾ ᱥᱤᱫᱷᱟᱹ ᱠᱟᱛᱷᱟ ᱞᱟᱹᱭ ᱜᱟᱱᱚᱜᱼᱟ, ᱰᱤᱡᱤᱴᱟᱞ ᱠᱩᱢᱵᱽᱲᱩ ᱚᱠᱟ ᱴᱟᱭᱴᱮᱞ ᱮᱢ ᱟᱠᱟᱱᱟ, ᱵᱷᱤᱰᱤᱭᱳ ᱠᱚ ᱠᱩᱢᱵᱽᱲᱩᱭᱮᱜᱼᱟ᱾ ᱠᱷᱩᱵ ᱠᱚᱥᱴᱚ ᱛᱮ ᱟᱞᱮ ᱞᱮ ᱵᱮᱱᱟᱣᱮᱜᱼᱟ ᱵᱷᱤᱰᱤᱭᱳ ᱠᱚ᱾ ᱥᱠᱨᱤᱯᱴ ᱩᱭᱦᱟᱹᱨ ᱠᱟᱛᱮ ᱚᱱᱟ ᱥᱠᱨᱤᱯᱴ ᱥᱮᱛᱟᱜ ᱵᱮᱨᱮᱫ ᱥᱚᱢᱚᱭ ᱥᱠᱨᱤᱯᱴ ᱩᱭᱦᱟᱹᱨᱚᱜᱼᱟ, ᱢᱟᱱᱮ ᱥᱠᱨᱤᱯᱴ, ᱢᱟᱱᱮ ᱚᱞ ᱚᱠᱛᱚ ᱵᱨᱮᱱ ᱰᱟᱞᱚᱜᱼᱟ, ᱩᱱ ᱡᱚᱠᱷᱚᱱ ᱢᱤᱢᱤᱫᱴᱟᱝ ᱵᱟᱝ ᱩᱭᱦᱟᱹᱨᱚᱜᱼᱟ, ᱩᱱ ᱡᱚᱠᱷᱚᱱ ᱡᱟᱦᱟᱸᱭ ᱨᱚᱲ ᱟᱢᱟᱭ ᱫᱟᱫᱟᱞ ᱥᱟᱱᱟ, ᱢᱮᱱᱫᱚ, ᱢᱟᱱᱮ ᱢᱟᱭᱤᱱᱰ ᱰᱟᱭᱵᱷᱟᱨᱴᱚᱜᱼᱟ ᱥᱮ, ᱚᱱᱟ ᱠᱷᱟᱹᱛᱤᱨ ᱡᱟᱦᱟᱸ ᱩᱭᱦᱟᱹᱨᱮᱫ ᱛᱟᱦᱮᱸ ᱚᱱᱟ ᱦᱤᱲᱤᱧ ᱚᱱᱟ ᱦᱤᱲᱤᱧᱚᱜᱼᱟ᱾ ᱚᱱᱟ ᱠᱷᱟᱹᱛᱤᱨ ᱫᱩᱲᱩᱵ ᱠᱮᱴᱮᱡ ᱠᱟᱛᱮ ᱩᱭᱦᱟᱹᱨ ᱦᱩᱭᱩᱜᱼᱟ᱾ ᱩᱱᱟᱹᱜ ᱠᱚᱥᱴᱚ ᱛᱮ ᱩᱭᱦᱟᱹᱨ, ᱛᱟᱨᱯᱚᱨᱮ ᱥᱩᱴᱤᱝ, ᱛᱟᱨᱯᱚᱨᱮ ᱮᱰᱤᱴᱤᱝ, ᱛᱟᱨᱯᱚᱨᱮ ᱟᱲᱟᱜ, ᱢᱤᱫ ᱫᱤᱱ ᱥᱟᱨᱟ 24 ᱜᱷᱚᱱᱴᱟ ᱪᱟᱞᱟᱜ ᱠᱟᱱᱟ᱾ ᱠᱩᱢᱵᱽᱲᱩ ᱫᱚ ᱪᱮᱫ ᱠᱚ ᱪᱤᱠᱟᱹᱭᱮᱜᱼᱟ? Download, upload, download, upload. ᱟᱨᱮ ᱵᱷᱟᱹᱭ, ᱟᱯᱮ ᱡᱩᱫᱤ ᱴᱮᱞᱮᱱᱴ ᱦᱮᱱᱟᱜ ᱛᱟᱯᱮᱭᱟ, ᱛᱚᱵᱮ ᱫᱚ ᱟᱯᱮ ᱵᱮᱱᱟᱣ ᱯᱮ, ᱟᱯᱮ ᱦᱚᱸ ᱵᱮᱱᱟᱣ ᱯᱮ᱾ ᱟᱯᱮ ᱴᱷᱮᱱ ᱡᱟᱦᱟᱱᱟᱜ ᱜᱮ, ᱵᱷᱚᱜᱚᱵᱟᱱ ᱪᱮᱛᱟᱱ ᱪᱚᱴ ᱪᱟᱸᱫᱚ ᱡᱩᱫᱤ ᱵᱮᱱᱟᱣ ᱠᱟᱜ ᱵᱚᱱᱟᱭ ᱢᱟᱹᱱᱢᱤ, ᱡᱟᱦᱟᱱᱟᱜ ᱜᱮ ᱴᱮᱞᱮᱱᱴ ᱛᱟᱦᱮᱸ ᱠᱚᱜᱼᱟ᱾ ᱛᱚ ᱟᱯᱞᱳᱰ ᱵᱟᱠᱷᱨᱟ ᱡᱩᱫᱤ ᱴᱮᱞᱮᱱᱴ ᱮ ᱮᱢ ᱠᱟᱜ ᱵᱚᱱᱟᱭ, ᱠᱩᱢᱵᱽᱲᱩ ᱵᱟᱠᱷᱨᱟ ᱡᱩᱫᱤ ᱴᱮᱞᱮᱱᱴ ᱮ ᱮᱢ ᱠᱟᱜ ᱵᱚᱱᱟ, ᱚᱱᱟ ᱡᱩᱫᱤ ᱵᱚᱱ ᱫᱟᱲᱮᱭᱟᱜ ᱠᱟᱱᱟ, ᱥᱠᱨᱤᱯᱴ ᱚᱞ ᱵᱟᱵᱚᱱ ᱫᱟᱲᱮᱭᱟᱜᱼᱟ? ᱢᱤᱫᱴᱮᱱ ᱥᱴᱳᱨᱤ ᱩᱭᱦᱟᱹᱨ ᱵᱟᱵᱚᱱ ᱫᱟᱲᱮᱭᱟᱜᱼᱟ? ᱫᱟᱲᱮᱭᱟᱜ ᱜᱮᱭᱟ ᱵᱚᱱ᱾ ᱤᱱᱟᱹ ᱛᱟᱭᱚᱢ ᱚᱱᱟ ᱟᱵᱚ ᱥᱩᱴᱤᱝ ᱠᱟᱛᱮ ᱵᱚᱱ ᱟᱯᱞᱳᱰ ᱫᱟᱲᱮᱭᱟᱜᱼᱟ, ᱮᱴᱠᱮᱴᱚᱬᱮ ᱵᱟᱹᱱᱩᱜᱼᱟ᱾ ᱵᱟᱝᱟ, ᱟᱵᱚ ᱫᱚ ᱰᱟᱭᱨᱮᱠᱴ ᱰᱟᱣᱩᱱᱞᱳᱰ, ᱛᱟᱨᱯᱚᱨᱮ ᱟᱯᱞᱳᱰ᱾ ᱚᱱᱟ ᱫᱟᱨᱟᱭ ᱛᱮ ᱱᱚᱣᱟ ᱵᱷᱤᱰᱤᱭᱳ ᱟᱲᱟᱜ ᱠᱟᱛᱮ ᱟᱹᱰᱤ ᱵᱮᱥᱤᱧ ᱵᱩᱡᱷᱟᱹᱣ ᱠᱮᱫ, ᱦᱟᱯᱮᱧ ᱠᱩᱢᱵᱽᱲᱩ ᱦᱟᱯᱮ ᱱᱚᱣᱟᱧ ᱠᱩᱢᱵᱽᱲᱩ ᱞᱮᱫᱟ, ᱚᱱᱟ ᱠᱚ ᱟᱯᱞᱳᱰᱮᱜᱼᱟ᱾ ᱟᱯᱞᱳᱰ ᱠᱟᱛᱮ ᱯᱩᱭᱥᱟᱹ ᱠᱚ ᱧᱟᱢᱮᱜᱼᱟ ᱥᱮ ᱵᱟᱝᱟ, ᱚᱱᱟ ᱫᱚ ᱦᱟᱸᱜ ᱟᱠᱚ ᱜᱮᱠᱚ ᱵᱟᱲᱟᱭᱟ᱾ ᱢᱮᱱᱠᱷᱟᱱ ᱪᱮᱱᱮᱞ ᱠᱚᱨᱮ ᱢᱟ ᱧᱮᱞᱚᱜ ᱠᱟᱱᱟ ᱡᱮ ᱪᱮᱱᱮᱞ ᱠᱚ ᱥᱟᱵᱥᱠᱨᱟᱭᱵᱟᱨ ᱠᱚᱦᱚᱸ ᱠᱚ ᱰᱷᱮᱨ ᱤᱫᱤᱜ ᱠᱟᱱ ᱛᱟᱠᱚᱣᱟ᱾ ᱦᱳᱭ, ᱦᱳᱭ᱾ ᱟᱨ ᱟᱠᱚᱣᱟᱜ ᱵᱷᱤᱰᱤᱭᱳ ᱦᱚᱸᱠᱚ ᱧᱮᱞᱮᱫ ᱜᱮᱭᱟ, ᱚᱱᱟ ᱰᱟᱣᱩᱱᱞᱳᱰ ᱠᱟᱛᱮ ᱟᱯᱞᱳᱰ ᱵᱷᱤᱰᱤᱭᱳ ᱦᱚᱸᱠᱚ ᱧᱮᱞᱮᱫ ᱜᱮᱭᱟ᱾ ᱚᱱᱠᱟ ᱢᱮᱱ ᱫᱚᱠᱚ ᱧᱟᱢᱮᱫ ᱜᱮᱭᱟ ᱯᱩᱭᱥᱟᱹ᱾ ᱧᱟᱢᱮᱫ ᱜᱮᱭᱟ᱾ ᱚᱱᱠᱟ ᱟᱹᱰᱤ ᱜᱟᱱ ᱠᱩᱢᱵᱽᱲᱩ ᱤᱭᱩᱴᱩᱵᱽ ᱨᱮ ᱢᱮᱱᱟᱜ ᱵᱚᱱᱟ᱾ ᱠᱷᱟᱹᱞᱤ ᱤᱭᱩᱴᱩᱵᱽ ᱠᱟᱛᱷᱟ ᱫᱚ ᱛᱮᱦᱮᱧ ᱫᱚ ᱵᱟᱝ ᱨᱚᱲ ᱦᱩᱭᱩᱜ ᱠᱟᱱᱟ᱾ ᱯᱷᱮᱥᱵᱩᱠ ᱨᱮ ᱢᱤᱫᱴᱟᱝ ᱟᱭᱰᱤ ᱞᱤᱧ ᱧᱟᱢ ᱠᱟᱜᱼᱟ, ᱱᱚᱰᱮ ᱞᱤᱧ ᱚᱞ ᱫᱚᱦᱚ ᱠᱟᱜᱼᱟ, ᱟᱭ ᱮᱢ ᱠᱩᱲᱤ᱾ IM ᱠᱩᱲᱤ ᱧᱩᱛᱩᱢ ᱛᱮ ᱢᱤᱫᱴᱟᱝ ID ᱢᱮᱱᱟᱜᱼᱟ, ᱚᱠᱚᱭ ᱜᱚᱝᱠᱮᱭᱟᱜ ᱠᱟᱱᱟ? ᱡᱚᱦᱟᱨ ᱟᱹᱵᱤᱱ ᱠᱟᱹᱱᱟᱹᱧ ᱜᱚᱝᱠᱮ᱾ ᱟᱞᱮ ᱨᱮᱱ ᱛᱤᱱᱟᱹᱜ ᱜᱟᱱ ᱠᱚᱢᱮᱰᱤ ᱴᱤᱢᱟᱜ ᱩᱱᱠᱤᱱ ᱵᱷᱤᱰᱤᱭᱳ ᱯᱩᱨᱟᱹ ᱠᱤᱱ ᱟᱯᱞᱳᱰ ᱠᱟᱜᱼᱟ᱾ ᱟᱨ ᱵᱷᱟᱹᱜᱤ ᱵᱷᱤᱭᱩᱡᱽ ᱪᱟᱞᱟᱣ ᱟᱠᱟᱱᱟ, ᱢᱮᱱᱠᱷᱟᱱ ᱠᱩᱢᱵᱽᱲᱩ ᱡᱤᱱᱤᱥ ᱠᱟᱱᱟ ᱥᱮ, ᱠᱩᱢᱵᱽᱲᱩᱭ ᱟᱹᱵᱤᱱ, ᱚᱱᱟ ᱢᱟ ᱦᱟᱸᱜ ᱵᱮᱥ ᱵᱟᱝ ᱵᱩᱡᱷᱟᱹᱜ ᱠᱟᱱᱟ᱾ ᱞᱟᱹᱭ ᱠᱟᱛᱮ ᱵᱮᱱᱟᱣ ᱵᱤᱱ᱾ ᱞᱟᱹᱭ ᱠᱟᱛᱮ ᱵᱮᱱᱟᱣ, ᱠᱤᱝᱵᱟ ᱟᱹᱵᱤᱱ ᱵᱮᱱᱟᱣ ᱵᱤᱱ ᱥᱮ᱾ ᱦᱳᱭ, ᱦᱳᱭ᱾ ᱠᱩᱢᱵᱽᱲᱩ, ᱚᱱᱟ ᱠᱩᱢᱵᱽᱲᱩ ᱵᱩᱫᱽᱫᱷᱤ ᱫᱚ ᱵᱟᱹᱜᱤ ᱛᱮ ᱟᱹᱵᱤᱱ ᱵᱮᱱᱟᱣ ᱵᱤᱱ, ᱮᱴᱠᱮᱴᱚᱬᱮ ᱵᱟᱹᱱᱩᱜᱼᱟ᱾ ᱟᱹᱵᱤᱱᱟᱜ ᱴᱮᱞᱮᱱᱴ᱾ ᱦᱳᱭ, ᱦᱳᱭ᱾ ᱟᱞᱚᱵᱤᱱ ᱠᱩᱢᱵᱽᱲᱩᱜᱼᱟ᱾ IM ᱠᱩᱲᱤ ᱨᱮ ᱡᱟᱦᱟᱸ ᱛᱤᱱᱟᱹᱜ ᱜᱮ ᱠᱚᱪᱮᱯᱤᱭᱳ ᱯᱨᱚᱰᱟᱠᱥᱚᱱ ᱨᱮᱱᱟᱜ ᱵᱷᱤᱰᱤᱭᱳ ᱦᱮᱱᱟᱜ ᱠᱟᱜᱼᱟ, ᱟᱥᱤᱠ ᱯᱨᱚᱰᱟᱠᱥᱚᱱ ᱨᱮᱱᱟᱜ ᱵᱷᱤᱰᱤᱭᱳ ᱢᱮᱱᱟᱜ ᱠᱟᱜᱼᱟ, ᱯᱨᱟᱭ ᱠᱚᱢᱮᱰᱤ, ᱟᱞᱮ ᱠᱚᱢᱮᱰᱤ ᱴᱤᱢ ᱡᱟᱦᱟᱸ ᱛᱤᱱᱟᱹᱜ ᱜᱮ ᱦᱮᱱᱟᱜ ᱞᱮᱭᱟ, ᱡᱚᱛᱚ ᱦᱚᱲᱟᱜ ᱜᱮ ᱵᱷᱤᱰᱤᱭᱳ ᱦᱟᱸᱜ ᱚᱸᱰᱮ ᱢᱮᱥᱟ ᱵᱟᱲᱟ ᱟᱠᱟᱱᱟ᱾ ᱚᱱᱠᱟ ᱜᱮ ᱟᱨᱦᱚᱸ ᱠᱤᱪᱷᱩ ᱜᱟᱱ ᱪᱮᱱᱮᱞ, ᱠᱤᱪᱷᱩ ᱜᱟᱱ ᱯᱮᱡᱽ ᱢᱮᱱᱟᱜ ᱠᱟᱜᱼᱟ, ᱯᱷᱮᱥᱵᱩᱠ ᱨᱮ ᱯᱮᱡᱽ ᱢᱮᱱᱟᱜ ᱠᱟᱜᱼᱟ, ᱚᱱᱟ ᱠᱚ ᱡᱷᱚᱛᱚ ᱵᱟᱹᱞᱤᱧ ᱞᱟᱹᱭ ᱪᱟᱵᱟᱭᱮᱫᱼᱟ᱾ ᱛᱚ ᱟᱯᱮ ᱛᱮᱜᱮ ᱯᱮ ᱴᱷᱤᱠᱟᱹ ᱫᱟᱲᱮᱭᱟᱜ ᱠᱟᱱᱟ, ᱢᱤᱫᱴᱟᱝ ᱱᱩᱭ ᱫᱚ ᱵᱟᱹᱲᱛᱤ ᱧᱚᱜ ᱮ ᱠᱩᱢᱵᱽᱲᱩ ᱠᱟᱜᱼᱟᱭ, IM ᱠᱩᱲᱤ ᱡᱟᱦᱟᱸᱭ ᱧᱩᱛᱩᱢ ᱠᱟᱜᱼᱟ, ᱚᱱᱟ ᱠᱷᱟᱹᱛᱤᱨ ᱩᱱᱤᱭᱟᱜ ᱠᱟᱛᱷᱟ ᱞᱤᱧ ᱞᱟᱹᱭ ᱠᱮᱜᱼᱟ᱾ ᱟᱨ ᱵᱟᱫ ᱵᱟᱹᱠᱤ ᱠᱚᱢ ᱠᱚᱢ ᱠᱚ ᱠᱩᱢᱵᱽᱲᱩ ᱠᱟᱜᱼᱟ, ᱩᱱᱠᱩᱣᱟᱜ ᱫᱚ ᱵᱟᱹᱧ ᱢᱮᱱᱥᱚᱱᱮᱜᱼᱟ᱾ ᱟᱯᱮ ᱚᱱᱟ ᱯᱮᱡᱽ ᱠᱷᱚᱡ ᱵᱷᱤᱰᱤᱭᱳ ᱰᱤᱞᱤᱴ ᱯᱮ ᱮᱠ ᱨᱮ, ᱟᱯᱮ ᱮᱴᱟᱜ ᱵᱷᱤᱰᱤᱭᱳ ᱟᱯᱞᱳᱰ ᱯᱮ, ᱟᱯᱮᱭᱟᱜ ᱵᱷᱤᱰᱤᱭᱳ ᱟᱯᱞᱳᱰ ᱯᱮ, ᱴᱷᱤᱠ ᱜᱮᱭᱟ᱾ ᱟᱨ ᱦᱚᱲᱟᱜ ᱵᱷᱤᱰᱤᱭᱳ ᱟᱯᱞᱳᱰ ᱠᱟᱛᱮ ᱠᱩᱢᱵᱽᱲᱩ ᱫᱚᱥᱚᱜ ᱠᱟᱱᱟ ᱯᱮ, ᱠᱩᱢᱵᱽᱲᱩ ᱟᱯᱮ ᱢᱚᱱᱮ ᱟᱯᱮ ᱵᱤᱵᱮᱠ ᱵᱟᱫᱷᱟ ᱵᱟᱭ ᱮᱢᱟ ᱯᱮ ᱠᱟᱱᱟ, ᱟᱯᱮ ᱠᱷᱟᱨᱟᱯ ᱵᱟᱯᱮ ᱵᱩᱡᱷᱟᱹᱣᱮᱜᱼᱟ, ᱢᱮᱛᱟᱞᱮ ᱠᱟᱱᱟ ᱠᱚ, ᱠᱩᱢᱵᱽᱲᱩ ᱠᱚ ᱢᱮᱛᱟᱞᱮ ᱠᱟᱱᱟ, ᱟᱹᱲᱤᱥᱚᱜ ᱠᱟᱛᱷᱟ, ᱫᱩᱠ ᱵᱩᱡᱷᱟᱹᱣ ᱠᱟᱛᱷᱟ᱾ ᱵᱟᱹᱜᱤ ᱯᱮᱥᱮ ᱱᱚᱣᱟ ᱠᱟᱹᱢᱤ ᱫᱚ, ᱠᱩᱢᱵᱽᱲᱩ ᱠᱟᱹᱢᱤ ᱫᱚ ᱵᱟᱭ ᱴᱷᱤᱠᱟᱭ᱾ ᱚᱱᱟ ᱠᱷᱟᱹᱛᱤᱨ ᱪᱮᱫᱟᱜ ᱦᱚᱲᱟᱜ ᱵᱷᱤᱰᱤᱭᱳ ᱯᱮ ᱠᱩᱢᱵᱽᱲᱩᱭᱮᱫᱼᱟ? ᱦᱳᱭ, ᱟᱯᱮ ᱱᱤᱡᱮ ᱠᱚᱱᱴᱮᱱᱴ ᱵᱮᱱᱟᱣ ᱯᱮ, ᱟᱞᱮ ᱠᱚᱥᱴᱚ ᱠᱟᱛᱮ ᱞᱮ ᱵᱮᱱᱟᱣᱮᱫᱼᱟ, ᱟᱞᱮᱭᱟᱜ ᱯᱮ ᱠᱩᱢᱵᱽᱲᱩᱭᱟ, ᱵᱮᱥ ᱵᱟᱭ ᱵᱩᱡᱷᱟᱹᱜ ᱠᱟᱱᱟ᱾ ᱛᱚ ᱟᱨ ᱢᱤᱫ ᱠᱟᱛᱷᱟᱧ ᱞᱟᱹᱭ ᱥᱚᱫᱚᱨᱟ, ᱯᱷᱮᱥᱵᱩᱠ ᱢᱟ ᱤᱧ ᱢᱟ ᱟᱹᱰᱤ ᱫᱤᱱ ᱠᱷᱚᱡ ᱜᱤᱧ ᱠᱷᱩᱞᱟᱹᱣ ᱠᱟᱜ, 2011-12 ᱢᱟᱥᱤᱭᱟ ᱠᱷᱚᱡ, 2010 ᱠᱚᱨᱮ ᱠᱷᱚᱡ, ᱮᱠᱡᱟᱠᱴ ᱰᱮᱴ ᱢᱚᱱᱮ ᱵᱟᱹᱱᱩᱜᱼᱟ, ᱢᱮᱱᱠᱷᱟᱱ ᱯᱮᱡᱽ ᱫᱚ ᱨᱤᱥᱮᱱᱴᱞᱤᱧ ᱠᱷᱩᱞᱟᱹᱣ ᱠᱟᱜᱼᱟ, ᱦᱩᱭᱮᱱ ᱜᱮᱭᱟ ᱠᱚᱢ ᱫᱤᱱ ᱜᱮ, ᱟᱨ ᱠᱚᱢ ᱧᱚᱜ ᱵᱷᱤᱰᱤᱭᱳ ᱜᱮ ᱢᱮᱱᱟᱜ ᱠᱟᱜᱼᱟ᱾ ᱟᱯᱮ ᱟᱹᱞᱤᱧᱟᱜ ᱯᱮᱡᱽ ᱨᱮ ᱪᱟᱞᱟᱣ ᱠᱟᱛᱮ ᱵᱷᱤᱰᱤᱭᱳ ᱯᱮ ᱧᱮᱞ ᱫᱟᱲᱮᱭᱟᱜᱼᱟ, ᱚᱸᱰᱮ ᱦᱚᱸ ᱛᱟᱞᱟᱨᱮ ᱛᱟᱞᱟᱨᱮ ᱟᱯᱞᱳᱰ ᱦᱩᱭᱩᱜ ᱠᱟᱱᱟ᱾ ᱟᱨ ᱵᱟᱦᱟᱫᱩᱨ ᱠᱚᱢᱮᱰᱤ ᱧᱩᱛᱩᱢ ᱛᱮ ᱢᱤᱫᱴᱟᱝ ᱯᱮᱡᱽ ᱠᱷᱩᱞᱟᱹᱣ ᱟᱠᱟᱱᱟ ᱯᱷᱮᱥᱵᱩᱠ ᱨᱮᱱᱟᱜ, ᱚᱱᱟ ᱫᱚ ᱚᱯᱷᱤᱥᱤᱭᱟᱞ ᱯᱮᱡᱽ ᱠᱟᱱᱟ, ᱡᱮ ᱠᱳᱱᱳ ᱯᱷᱮᱠ ᱯᱮᱡᱽ ᱵᱟᱝ ᱠᱟᱱᱟ, ᱵᱟᱦᱟᱫᱩᱨ ᱠᱚᱢᱮᱰᱤ ᱯᱮᱡᱽ ᱧᱩᱛᱩᱢ᱾ ᱛᱚ ᱟᱯᱮ ᱡᱩᱫᱤ ᱯᱮ ᱥᱟᱨᱪᱟ, ᱚᱸᱰᱮ ᱧᱟᱢᱚᱜᱼᱟ᱾ ᱛᱚ ᱡᱟᱦᱟᱸ ᱠᱚᱜᱮ ᱟᱹᱞᱤᱧ ᱤᱭᱩᱴᱩᱵᱽ ᱠᱚᱨᱮ ᱟᱯᱞᱳᱰᱚᱜ ᱠᱟᱱᱟ, ᱚᱱᱟ ᱠᱚᱨᱮᱱᱟᱜ ᱠᱤᱪᱷᱩ ᱠᱤᱪᱷᱩ ᱯᱟᱨᱴ, ᱢᱟᱱᱮ ᱡᱷᱚᱛᱚ ᱯᱟᱨᱴ ᱫᱚ ᱵᱟᱝᱟ, ᱤᱢᱯᱚᱨᱴᱮᱱᱴ ᱯᱟᱨᱴ ᱠᱚ, ᱚᱱᱟ ᱠᱚ ᱠᱚᱴ ᱠᱟᱛᱮᱫ, ᱚᱱᱮ ᱚᱱᱟ ᱠᱚ ᱠᱤᱪᱷᱩ ᱮᱰᱤᱴ ᱠᱟᱛᱮᱫ ᱚᱱᱟᱞᱤᱧ ᱟᱯᱞᱳᱰᱮᱜᱼᱟ᱾ ᱟᱯᱮ ᱠᱚ ᱯᱷᱚᱞᱳ ᱫᱟᱲᱮᱭᱟᱞᱤᱧᱟ ᱯᱮ, ᱡᱟᱦᱟᱸᱭ ᱠᱚ ᱡᱩᱫᱤ ᱯᱷᱮᱥᱵᱩᱠ ᱥᱟᱞᱟᱜ ᱡᱚᱲᱟᱣ ᱢᱮᱱᱟᱜ ᱯᱮᱭᱟ, ᱦᱳᱭ, ᱦᱳᱭ᱾ ᱟᱯᱮ ᱚᱱᱟ ᱯᱮᱡᱽ ᱯᱮ ᱯᱷᱚᱞᱳ ᱫᱟᱲᱮᱭᱟᱜᱼᱟ, ᱵᱟᱦᱟᱫᱩᱨ ᱠᱚᱢᱮᱰᱤ ᱧᱩᱛᱩᱢ ᱛᱮ ᱡᱟᱦᱟᱸ ᱯᱮᱡᱽ ᱢᱮᱱᱟᱜ ᱠᱟᱜᱼᱟ᱾ ᱟᱨ ᱤᱱᱥᱴᱟ ᱡᱩᱫᱤ ᱚᱠᱚᱭ ᱠᱚᱯᱮ ᱪᱟᱹᱞᱩᱭᱮᱜᱼᱟ, ᱯᱨᱟᱭ ᱱᱤᱛ ᱢᱟ ᱨᱤᱞᱥ ᱵᱮᱱᱟᱣ ᱨᱮ ᱵᱮᱥᱛᱚ ᱢᱮᱱᱟᱜ ᱯᱮᱭᱟ ᱟᱹᱰᱤ ᱜᱟᱱ ᱡᱚᱛᱚ ᱦᱚᱲ᱾ ᱱᱤᱦᱟᱹᱛᱤ ᱟᱹᱞᱤᱧᱟᱜ ᱦᱚᱸ ᱤᱱᱥᱴᱟ ᱟᱭᱰᱤ ᱢᱮᱱᱟᱜ ᱠᱟᱜᱼᱟ᱾ ᱛᱚ ᱟᱹᱞᱤᱧᱟᱜ ᱵᱷᱤᱰᱤᱭᱳ ᱜᱮ ᱦᱟᱸᱜ ᱚᱱᱟ ᱨᱮᱫᱚ ᱢᱮᱱᱟᱜ ᱠᱟᱜᱼᱟ, ᱰᱮᱞᱤ ᱦᱤᱞᱳᱜ ᱯᱟᱨ ᱰᱮ ᱟᱯᱮ ᱯᱮ ᱧᱟᱢ ᱫᱟᱲᱮᱭᱟᱜᱼᱟ ᱟᱹᱞᱤᱧᱟᱜ ᱤᱱᱥᱴᱟᱜᱨᱟᱢ ᱨᱮ᱾ ᱵᱷᱤᱰᱤᱭᱳ ᱞᱤᱧ ᱟᱯᱞᱳᱰᱮᱜᱼᱟ᱾ ᱟᱨ ᱟᱹᱞᱤᱧ ᱨᱮᱱ ᱯᱷᱚᱞᱳᱣᱟᱨᱥ ᱫᱚ ᱵᱟᱹᱲᱛᱤ ᱫᱚ ᱵᱟᱝ, ᱟᱹᱞᱤᱧ ᱫᱚ ᱟᱹᱰᱤ ᱫᱤᱱ ᱠᱷᱚᱱ ᱫᱚ ᱵᱟᱹᱞᱤᱧ ᱠᱷᱩᱞᱟᱹᱣ ᱠᱟᱜᱼᱟ᱾ ᱱᱚᱝᱠᱟ ᱢᱤᱫᱴᱟᱝ ᱤᱭᱩᱴᱩᱵᱽ ᱪᱟᱹᱞᱩ ᱪᱟᱹᱞᱩ ᱛᱮᱞᱤᱧ ᱞᱟᱹᱭᱮᱜᱼᱟ, ᱱᱚᱣᱟ ᱠᱚᱦᱚᱸ ᱠᱟᱹᱴᱤᱡ ᱡᱮᱦᱮᱛᱩ ᱥᱳᱥᱟᱞ ᱢᱤᱰᱤᱭᱟ ᱨᱮᱱ ᱦᱚᱲ ᱠᱟᱱᱟ ᱵᱚᱱ, ᱛᱚ ᱤᱱᱥᱴᱟᱜᱨᱟᱢ ᱠᱚᱦᱚᱸ ᱱᱟᱥᱮᱱᱟᱜ ᱛᱟᱦᱮᱸ ᱞᱟᱹᱠᱛᱤ ᱠᱟᱱᱟ᱾ ᱦᱳᱭ, ᱦᱳᱭ᱾ ᱟᱫᱚ ᱤᱱᱥᱴᱟᱜᱨᱟᱢ ᱟᱭᱰᱤ ᱢᱟ ᱟᱹᱰᱤ ᱫᱤᱱ ᱨᱮ ᱵᱮᱱᱟᱣ ᱦᱩᱭ ᱞᱮᱱᱟ, ᱢᱮᱱᱠᱷᱟᱱ ᱵᱷᱤᱰᱤᱭᱳ ᱫᱚ ᱵᱟᱹᱞᱤᱧ ᱟᱯᱞᱳᱰᱮᱫ ᱛᱟᱦᱮᱸᱜᱼᱟ, ᱨᱤᱞᱥ ᱠᱚᱫᱚ᱾ ᱛᱚ ᱱᱤᱭᱟᱹ ᱫᱷᱟᱣ ᱨᱤᱞᱥ ᱟᱯᱞᱳᱰ ᱦᱩᱭᱩᱜ ᱠᱟᱱᱟ, 7 ᱫᱤᱱ ᱜᱟᱱ ᱜᱮ ᱦᱩᱭ ᱟᱠᱟᱱᱟ, ᱵᱷᱟᱹᱜᱤ ᱯᱷᱚᱞᱳᱣᱟᱨᱥ ᱠᱚ ᱦᱮᱡ ᱟᱠᱟᱱᱟ, 8000 ᱯᱞᱟᱥ ᱨᱮ ᱢᱮᱱᱟᱜ ᱠᱚᱣᱟ᱾ ᱟᱨ ᱢᱤᱢᱤᱫᱴᱟᱝ ᱵᱷᱤᱰᱤᱭᱳ ᱦᱚᱸ 1 ᱞᱟᱠᱷ ᱪᱮᱛᱟᱱ ᱨᱮ ᱠᱨᱚᱥ ᱠᱟᱜᱼᱟᱭ, ᱠᱤᱪᱷᱩ ᱜᱟᱱ ᱵᱷᱤᱰᱤᱭᱳ ᱟᱹᱞᱤᱧᱟᱜ 1 ᱞᱟᱠᱷ ᱪᱮᱛᱟᱱ ᱨᱮ ᱪᱟᱞᱟᱣ ᱟᱠᱟᱱᱟ᱾ ᱦᱳᱭ᱾ ᱵᱷᱟᱹᱜᱤ ᱠᱚ ᱨᱮᱥᱯᱚᱱᱥ ᱠᱟᱜᱼᱟ᱾ ᱟᱹᱰᱤ ᱡᱳᱨ ᱫᱩᱞᱟᱹᱲ ᱯᱮ ᱮᱢ ᱠᱟᱜᱼᱟ᱾ ᱟᱹᱰᱤ ᱡᱳᱨ ᱫᱩᱞᱟᱹᱲ ᱯᱮ ᱮᱢ ᱠᱟᱜᱼᱟ, ᱯᱷᱚᱞᱳᱭ ᱛᱟᱵᱚᱱ ᱯᱮ ᱵᱟᱹᱲᱛᱤ ᱧᱚᱜ᱾ ᱟᱨ ᱜᱤᱯᱷᱴ ᱠᱚ ᱡᱩᱫᱤ ᱯᱮ ᱵᱷᱮᱡᱟ ᱫᱟᱲᱮᱭᱟᱜᱼᱟ, ᱵᱷᱮᱡᱟᱭ ᱛᱟᱵᱚᱱ ᱯᱮ᱾ ᱡᱩᱫᱤ ᱯᱩᱭᱥᱟᱹ ᱯᱚᱛᱨᱚ ᱢᱮᱱᱟᱜ ᱠᱷᱟᱱ ᱵᱷᱮᱡᱟᱭ ᱯᱮ, ᱯᱩᱭᱥᱟᱹ ᱯᱚᱛᱨᱚ ᱵᱟᱹᱱᱩᱜ ᱠᱷᱟᱱ ᱫᱚ ᱟᱞᱚ ᱯᱮ ᱵᱷᱮᱡᱟ, ᱪᱮᱫᱟᱜ ᱥᱮ ᱜᱤᱯᱷᱴ ᱚᱯᱥᱚᱱ ᱢᱮᱱᱟᱜ ᱠᱟᱜᱼᱟ, ᱟᱹᱞᱤᱧ ᱞᱤᱧ ᱚᱱᱟ ᱞᱤᱧ ᱚᱱ ᱠᱟᱜᱼᱟ᱾ ᱛᱚ ᱟᱯᱮ ᱡᱩᱫᱤ ᱢᱮᱱᱟᱜ ᱠᱟᱜᱼᱟ, ᱟᱯᱮ ᱜᱤᱯᱷᱴ ᱯᱮ ᱵᱷᱮᱡᱟ ᱞᱮᱠᱷᱟᱱ ᱦᱳᱭᱛᱳ ᱟᱯᱮᱭᱟᱜ ᱟᱭᱰᱤ ᱦᱚᱸ ᱠᱟᱹᱴᱤᱡ ᱵᱷᱤᱡᱤᱵᱚᱞ ᱦᱩᱭ ᱫᱟᱲᱮᱭᱟᱜᱼᱟ᱾ ᱛᱚ ᱚᱱᱮ ᱚᱱᱠᱟ ᱠᱟᱛᱷᱟ, 8000 ᱯᱞᱟᱥ ᱨᱮ ᱢᱮᱱᱟᱜ ᱠᱟᱜ ᱠᱚᱣᱟ᱾ ᱤᱱᱥᱴᱟ ᱨᱮ ᱟᱯᱮ ᱯᱮ ᱯᱷᱚᱞᱳ ᱫᱟᱲᱮᱭᱟᱞᱤᱧᱟ, ᱚᱱᱟ ᱥᱟᱞᱟᱜ ᱛᱮ ᱯᱷᱮᱥᱵᱩᱠ ᱯᱮᱡᱽ ᱦᱚᱸᱯᱮ ᱯᱷᱚᱞᱳ ᱫᱟᱲᱮᱭᱟᱜᱼᱟ, ᱵᱟᱦᱟᱫᱩᱨ ᱠᱚᱢᱮᱰᱤ ᱧᱩᱛᱩᱢ ᱛᱮ ᱡᱟᱦᱟᱸ ᱯᱷᱮᱥᱵᱩᱠ ᱯᱮᱡᱽ ᱢᱮᱱᱟᱜ ᱠᱟᱜᱼᱟ᱾ ᱟᱨ ᱚᱱᱮ ᱚᱱᱠᱟ ᱠᱟᱛᱷᱟ ᱞᱤᱧ ᱞᱟᱹᱭ ᱠᱮᱜᱼᱟ, ᱰᱤᱡᱤᱴᱟᱞ ᱠᱩᱢᱵᱽᱲᱩ ᱢᱟᱠᱚ ᱫᱟᱬᱟᱱ ᱠᱟᱱᱟ ᱟᱹᱰᱤ ᱡᱳᱨ, ᱠᱟᱹᱴᱤᱡ ᱛᱟᱞᱟᱝ ᱟᱯᱮ ᱧᱮᱧᱮᱞᱤᱭᱟᱹ ᱵᱚᱭᱦᱟ ᱢᱤᱥᱤ ᱠᱚ ᱥᱟᱵᱫᱷᱟᱱ ᱨᱮᱯᱮ ᱛᱟᱦᱮᱱᱟ᱾ ᱚᱨᱤᱡᱤᱱᱟᱞ ᱡᱤᱱᱤᱥ ᱫᱚ ᱚᱨᱤᱡᱤᱱᱟᱞ ᱦᱚᱲ ᱴᱷᱮᱡ ᱠᱷᱚᱡ ᱜᱮ ᱧᱮᱞ ᱯᱮ᱾ ᱦᱳᱭ᱾ ᱴᱟᱭᱤᱢ ᱵᱟᱧᱪᱟᱜ ᱛᱟᱯᱮᱭᱟ ᱟᱨ ᱵᱷᱟᱹᱜᱤ ᱡᱤᱱᱤᱥ ᱯᱮ ᱧᱟᱢᱟ᱾ ᱟᱨ ᱯᱷᱮᱠ ᱦᱚᱲ ᱴᱷᱮᱡ ᱠᱷᱚᱡ ᱡᱩᱫᱤ ᱟᱯᱮ ᱚᱱᱟ ᱴᱟᱭᱤᱢ ᱣᱮᱥᱴ ᱠᱟᱛᱮ ᱯᱮ ᱧᱮᱞᱟ, ᱦᱩᱭ ᱫᱟᱲᱮᱭᱟᱜᱼᱟ ᱩᱱᱠᱤᱱ ᱛᱟᱞᱟ ᱨᱮᱠᱤᱱ ᱮᱰᱤᱴ ᱠᱟᱜᱼᱟ, ᱠᱤ ᱦᱩᱭ ᱫᱟᱲᱮᱭᱟᱜᱼᱟ ᱠᱤᱱ ᱠᱮᱪᱟᱜ ᱠᱟᱛᱮ ᱠᱤᱱ ᱟᱯᱞᱳᱰ ᱠᱟᱜᱼᱟ ᱠᱟᱹᱴᱤᱡ ᱛᱟᱞᱟᱝ ᱥᱴᱳᱨᱤ, ᱵᱟᱝ ᱯᱮ ᱵᱩᱡᱷᱟᱹᱣ ᱫᱟᱲᱮᱭᱟᱜᱼᱟ ᱠᱤ ᱪᱮᱫ ᱦᱩᱭ ᱫᱟᱲᱮᱭᱟᱜᱼᱟ, ᱴᱟᱭᱤᱢ ᱛᱮᱫ ᱣᱮᱥᱴᱚᱜ ᱛᱟᱯᱮᱭᱟ, ᱟᱞᱚ ᱯᱮ ᱧᱮᱞᱟ ᱚᱱᱠᱟᱱᱟᱜ ᱫᱚ᱾ ᱢᱮᱱᱠᱷᱟᱱ ᱡᱟᱦᱟᱸᱭ ᱚᱨᱤᱡᱤᱱᱟᱞ ᱡᱤᱱᱤᱥᱮ ᱵᱮᱱᱟᱣᱮᱫᱼᱟᱭ ᱟᱨ ᱩᱱᱤ ᱦᱚᱲ ᱠᱟᱱ ᱜᱮᱭᱟᱭ, ᱛᱚ ᱚᱱᱟ ᱫᱚ ᱯᱷᱚᱞᱳᱭ ᱯᱮ, ᱚᱱᱟ ᱫᱚ ᱧᱮᱞ ᱯᱮ, ᱛᱚᱵᱮ ᱫᱚ ᱚᱸᱰᱮ ᱫᱚ ᱡᱟᱦᱟᱱᱟᱜ ᱜᱮ ᱦᱟᱸᱜ ᱢᱤᱫᱴᱟᱝ ᱤᱢᱯᱚᱨᱴᱮᱱᱴ ᱡᱤᱱᱤᱥ ᱯᱮ ᱧᱟᱢᱟ ᱟᱨ ᱵᱟᱲᱟᱭ ᱡᱚᱝ ᱞᱮᱠᱟᱱ ᱠᱟᱛᱷᱟ, ᱡᱟᱦᱟᱱᱟᱜ ᱜᱮ ᱦᱟᱸᱜ ᱱᱚᱞᱮᱡᱮᱵᱚᱞ ᱡᱤᱱᱤᱥ ᱯᱮ ᱧᱟᱢ ᱫᱟᱲᱮᱭᱟᱜᱼᱟ, ᱱᱚᱞᱮᱡᱮᱵᱚᱞ ᱠᱟᱛᱷᱟ ᱯᱮ ᱵᱟᱲᱟᱭ ᱫᱟᱲᱮᱭᱟᱜᱼᱟ᱾ ᱛᱚ ᱱᱚᱜᱼᱚᱭ ᱱᱚᱣᱟ ᱠᱟᱛᱷᱟ ᱞᱤᱧ ᱞᱟᱹᱭ ᱥᱚᱫᱚᱨ ᱠᱮᱜᱼᱟ᱾ ᱟᱨ ᱠᱩᱢᱵᱽᱲᱩ ᱠᱚᱢᱟ ᱚᱱᱮ ᱚᱱᱠᱟ ᱡᱟᱦᱟᱸ ᱞᱮᱠᱟ ᱟᱯᱮ ᱱᱚᱣᱟ ᱫᱚ ᱦᱟᱸᱜ ᱞᱟᱹᱭ ᱦᱩᱭᱱᱟ ᱡᱮ ᱰᱤᱡᱤᱴᱟᱞ ᱠᱩᱢᱵᱽᱲᱩ ᱫᱚ ᱵᱟᱹᱜᱤ ᱛᱟᱵᱚᱱ ᱯᱮ, ᱟᱨ ᱡᱩᱫᱤ ᱵᱟᱯᱮ ᱵᱟᱹᱜᱤᱭᱟ ᱛᱚᱵᱮ ᱢᱟ ᱦᱟᱸᱜ ᱢᱮᱱᱟᱜ ᱠᱟᱜ ᱜᱮᱭᱟ ᱮᱴᱟᱜ ᱰᱟᱦᱟᱨ ᱠᱚ, ᱦᱚᱨ ᱰᱟᱦᱟᱨ ᱠᱚ ᱢᱮᱱᱟᱜ ᱠᱟᱜ ᱜᱮᱭᱟ᱾ ᱠᱚᱢᱮᱰᱤ ᱴᱤᱢ ᱠᱚᱠᱚ ᱨᱟᱹᱜᱤ ᱡᱟᱣᱨᱟ ᱟᱠᱟᱱ ᱛᱟᱞᱮᱭᱟ ᱟᱞᱮ ᱨᱮᱱ᱾ ᱠᱟᱛᱷᱟ, ᱟᱞᱚᱯᱮ ᱠᱚᱯᱤ ᱛᱟᱵᱚᱱᱟ᱾ ᱦᱳᱭ, ᱦᱳᱭ, ᱠᱚᱢᱮᱰᱤ ᱴᱤᱢ ᱠᱚ ᱟᱞᱮ ᱨᱮᱱ ᱡᱮ ᱟᱭᱮᱢ ᱠᱩᱲᱤ ᱡᱟᱦᱟᱸ ᱛᱤᱱᱟᱹᱜ ᱮ ᱠᱚᱯᱤ ᱠᱟᱜᱼᱟ ᱪᱚ, ᱠᱚᱢᱮᱰᱤ ᱴᱤᱢ ᱠᱚ ᱡᱟᱦᱟᱸ ᱛᱤᱱᱟᱹᱜ ᱜᱮ ᱦᱟᱸᱜ ᱟᱞᱮ ᱨᱮᱱ, ᱟᱞᱮ ᱵᱷᱤᱛᱤᱨ ᱨᱮᱫᱚ ᱠᱚᱱᱴᱟᱠᱴ ᱦᱮᱱᱟᱜ ᱠᱟᱜᱼᱟ, ᱟᱞᱮ ᱫᱚᱞᱮ ᱨᱚᱯᱚᱲ ᱵᱟᱲᱟᱜ ᱠᱟᱱ ᱜᱮᱭᱟ᱾ ᱟᱫᱚ ᱦᱟᱸᱜ ᱠᱚ ᱨᱟᱹᱜᱤ ᱵᱟᱲᱟ ᱟᱠᱟᱱᱟ, ᱟᱫᱚ ᱠᱚ ᱨᱚᱯᱚᱲ ᱠᱟᱱᱟ, ᱟᱹᱰᱤ ᱮᱢᱟᱱ ᱛᱮᱢᱟᱱ ᱵᱚᱛᱚᱨᱟᱱ ᱠᱟᱛᱷᱟ ᱠᱚᱠᱚ ᱨᱚᱯᱚᱲ ᱠᱟᱱᱟ, ᱱᱩᱭ ᱦᱚᱲ ᱫᱚ ᱧᱟᱢ ᱠᱟᱛᱮᱫ ᱵᱚᱱ ᱦᱟᱱᱠᱟᱭᱟ ᱵᱚᱱ, ᱱᱟᱝᱠᱟᱭᱟ ᱵᱚᱱ, ᱪᱮᱫ ᱵᱚᱱ ᱪᱤᱠᱟᱹᱭᱟ, ᱠᱤ ᱞᱤᱜᱟᱞ ᱮᱠᱥᱚᱱ ᱵᱚᱱ ᱦᱟᱛᱟᱣᱟ ᱠᱤ ᱪᱮᱫ ᱮᱢᱟᱱ ᱛᱮᱢᱟᱱ ᱟᱹᱰᱤ ᱜᱟᱱ, ᱟᱹᱰᱤ ᱨᱚᱠᱚᱢ ᱠᱟᱛᱷᱟ, ᱚᱱᱟ ᱢᱟ ᱟᱞᱮ ᱞᱮ ᱨᱚᱯᱚᱲ ᱟᱠᱟᱱᱟ, ᱟᱫᱚ ᱚᱱᱟ ᱫᱚ ᱵᱟᱹᱞᱤᱧ ᱞᱟᱹᱭ ᱥᱚᱫᱚᱨᱟ, ᱪᱮᱫ ᱵᱚᱛᱚᱨᱚᱜ ᱟᱯᱮ ᱵᱟᱠᱷᱟᱱ᱾ ᱛᱚ ᱚᱱᱟ ᱠᱷᱟᱹᱛᱤᱨ ᱪᱮᱫ ᱠᱚᱦᱚᱸ ᱵᱟᱝ ᱚᱱᱠᱟ ᱫᱚ᱾ ᱚᱱᱠᱟ ᱫᱚ ᱵᱟᱝᱟ, ᱢᱤᱫᱴᱟᱝ ᱨᱚᱯᱚᱲ ᱟᱠᱟᱱᱟᱞᱮ, ᱡᱟᱦᱟᱱᱟᱜ ᱜᱮ ᱮᱠᱥᱚᱱ ᱞᱮ ᱦᱟᱛᱟᱣᱟ, ᱚᱱᱮ ᱚᱱᱠᱟ᱾ ᱛᱚ ᱚᱱᱟ ᱠᱷᱟᱹᱛᱤᱨ ᱵᱟᱹᱜᱤ ᱜᱮ ᱱᱟᱯᱟᱭᱚᱜᱼᱟ, ᱪᱮᱫᱟᱜ ᱢᱤᱫᱴᱟᱝ ᱟᱵᱚ ᱵᱷᱤᱛᱤᱨ ᱨᱮᱵᱚᱱ ᱛᱟᱯᱟᱢᱟ? ᱦᱳᱭ, ᱱᱤᱡᱮ ᱱᱤᱡᱮ ᱟᱹᱵᱤᱱᱟᱜ ᱡᱤᱱᱤᱥ ᱟᱹᱞᱤᱧ ᱵᱟᱹᱞᱤᱧ ᱠᱩᱢᱵᱽᱲᱩᱭᱟ, ᱟᱹᱞᱤᱧᱟᱜ ᱡᱤᱱᱤᱥ ᱟᱹᱵᱤᱱ ᱟᱞᱚᱵᱤᱱ ᱠᱩᱢᱵᱽᱲᱩᱭᱟ᱾ ᱠᱩᱢᱵᱽᱲᱩ ᱡᱤᱱᱤᱥ ᱫᱚ ᱵᱟᱭ ᱵᱷᱟᱹᱜᱤᱭᱟ᱾ ᱠᱟᱛᱷᱟ ᱫᱚ ᱦᱩᱭᱩᱜ ᱠᱟᱱᱟ ᱱᱚᱣᱟ᱾ ᱠᱚᱱᱴᱮᱱᱴ ᱵᱮᱱᱟᱣ ᱯᱮ, ᱪᱚᱴ ᱪᱟᱸᱫᱚ ᱡᱩᱫᱤ ᱢᱟᱹᱱᱢᱤ ᱵᱮᱱᱟᱣ ᱟᱠᱟᱫ ᱵᱚᱱᱟ, ᱱᱚᱞᱮᱡᱽ ᱦᱚᱸᱭ ᱮᱢ ᱟᱠᱟᱫ ᱵᱚᱱᱟ, ᱪᱮᱫ ᱛᱟᱨ ᱢᱤᱫᱴᱟᱝ ᱱᱚᱞᱮᱡᱽ ᱦᱮᱱᱟᱜᱼᱟ? ᱠᱩᱢᱵᱽᱲᱩᱧ ᱫᱟᱲᱮᱭᱟᱜ ᱠᱟᱱᱟ, ᱟᱯᱞᱳᱰᱤᱧ ᱫᱟᱲᱮᱭᱟᱜ ᱠᱟᱱᱟ, ᱵᱟᱹᱧ ᱫᱟᱲᱮᱭᱟᱜᱼᱟ ᱠᱚᱱᱴᱮᱱᱴ ᱵᱮᱱᱟᱣ? ᱵᱮᱱᱟᱣ ᱛᱟᱵᱚᱱ ᱯᱮ᱾ ᱟᱯᱮ ᱦᱚᱸ ᱯᱚᱨᱤᱪᱚᱭ ᱥᱨᱤᱥᱴᱤ ᱯᱮ, ᱟᱯᱮ ᱯᱷᱮᱥ ᱵᱟᱝ ᱫᱮᱠᱷᱟᱣ ᱠᱟᱛᱮ ᱯᱮ ᱠᱩᱢᱵᱽᱲᱩᱭᱟ, ᱟᱯᱮ ᱯᱮ ᱡᱟᱦᱟᱸ ᱴᱟᱠᱟ ᱯᱚᱭᱥᱟᱧ ᱤᱱᱠᱟᱢ ᱡᱚᱝᱟᱜᱼᱟ ᱩᱠᱩ ᱩᱠᱩ ᱛᱮ, ᱚᱱᱟ ᱫᱚ ᱵᱟᱭ ᱴᱷᱤᱠᱟ᱾ ᱟᱯᱮ ᱯᱷᱮᱥ ᱫᱮᱠᱷᱟᱣ ᱯᱮ, ᱟᱯᱮᱭᱟᱜ ᱫᱚᱢ ᱛᱮ ᱟᱯᱮ ᱢᱤᱫᱴᱟᱝ ᱥᱟᱶᱛᱟ ᱨᱮ ᱧᱩᱛᱩᱢ ᱟᱨᱡᱟᱣ ᱯᱮ, ᱱᱩᱭ ᱫᱚ ᱨᱚᱢᱮᱥ ᱢᱟᱹᱡᱷᱤ ᱠᱟᱱᱟᱭ, ᱱᱩᱭ ᱫᱚ ᱩᱢᱮᱥ ᱢᱟᱹᱡᱷᱤ ᱠᱟᱱᱟᱭ᱾ ᱦᱳᱭ, ᱩᱢᱮᱥ ᱢᱟᱹᱡᱷᱤ ᱠᱟᱱᱟᱭ, ᱱᱩᱭ ᱫᱚ ᱟᱠᱟᱥ ᱴᱩᱰᱩ ᱠᱟᱱᱟᱭ, ᱱᱩᱭ ᱫᱚ ᱥᱚᱢᱨᱟᱡᱽ ᱥᱚᱨᱮᱱ ᱠᱟᱱᱟᱭ᱾ ᱡᱷᱚᱛᱚ ᱦᱚᱲ ᱠᱚ ᱴᱷᱤᱠᱟᱹ ᱫᱟᱲᱮᱭᱟᱜᱼᱟ, ᱦᱚᱸ, ᱱᱩᱭ ᱫᱚ ᱱᱩᱭ ᱦᱚᱲ ᱠᱟᱱᱟᱭ᱾ ᱥᱮ ᱵᱟᱝᱟ? ᱱᱤᱛᱚᱜ ᱟᱹᱞᱤᱧ ᱯᱮ ᱴᱷᱤᱠᱟᱹᱭᱮᱫ ᱞᱤᱧᱟ, ᱱᱩᱭ ᱫᱚ ᱵᱟᱦᱟᱫᱩᱨ ᱥᱚᱨᱮᱱ ᱠᱟᱱᱟᱭ᱾ ᱟᱹᱞᱤᱧ ᱡᱩᱫᱤ ᱢᱤᱫᱴᱟᱝ ᱵᱷᱤᱰᱤᱭᱳ ᱨᱮᱞᱤᱧ ᱞᱟᱹᱭᱟ, ᱦᱟᱭ ᱥᱟᱱᱟᱢ ᱠᱚ ᱡᱚᱦᱟᱨ, ᱤᱧ ᱜᱮ ᱠᱚᱝᱠᱟ ᱵᱟᱥᱠᱮ, ᱟᱨ ᱛᱮᱦᱮᱧᱟᱜ ᱵᱷᱤᱰᱤᱭᱳ ᱯᱮ ᱧᱮᱞᱮᱫᱼᱟ, ᱛᱮᱦᱮᱧ ᱚᱠᱚᱭ ᱠᱚ ᱯᱟᱹᱛᱭᱟᱹᱜᱼᱟ? ᱱᱩᱭ ᱫᱚ ᱠᱚᱝᱠᱟ ᱵᱟᱥᱠᱮ ᱠᱟᱱᱟᱭ᱾ ᱤᱧᱤᱧ ᱞᱟᱹᱭᱟ, ᱦᱟᱭ ᱥᱟᱱᱟᱢ ᱠᱚ ᱡᱚᱦᱟᱨ, ᱤᱧ ᱜᱮ ᱠᱩᱝᱠᱤ ᱵᱟᱥᱠᱮ, ᱚᱱᱟ ᱠᱚ ᱯᱟᱹᱛᱭᱟᱹᱜᱼᱟ᱾ ᱚᱱᱟ ᱵᱟᱠᱚ ᱯᱟᱹᱛᱭᱟᱹᱜᱼᱟ᱾ ᱨᱟᱱᱟ ᱥᱚᱨᱮᱱ ᱞᱟᱹᱭ ᱞᱮᱠᱷᱟᱱ ᱦᱳᱭ, ᱚᱱᱟ ᱠᱚ ᱯᱟᱹᱛᱭᱟᱹᱜᱼᱟ᱾ ᱵᱟᱦᱟᱫᱩᱨ ᱥᱚᱨᱮᱱ ᱠᱚ ᱴᱷᱤᱠᱟᱹ ᱠᱟᱫᱤᱧᱟ, ᱨᱟᱱᱟ ᱥᱚᱨᱮᱱ ᱠᱚ ᱴᱷᱤᱠᱟᱹ ᱠᱟᱫᱤᱧᱟ, ᱛᱚᱵᱮ ᱫᱚᱠᱚ ᱯᱟᱹᱛᱭᱟᱹᱜᱼᱟ᱾ ᱦᱟᱱᱟ ᱱᱟᱣᱟ ᱞᱟᱹᱭ ᱞᱮᱠᱷᱟᱱ ᱫᱚ ᱵᱟᱠᱚ ᱯᱟᱹᱛᱭᱟᱹᱜᱼᱟ᱾ ᱚᱱᱮ ᱚᱱᱠᱟ ᱜᱮ ᱟᱯᱟᱱ ᱟᱹᱯᱤᱱ ᱩᱯᱨᱩᱢ ᱵᱮᱱᱟᱣ ᱵᱟᱠᱷᱨᱟ ᱯᱩᱭᱞᱩ ᱠᱷᱚᱡ ᱵᱷᱤᱰᱤᱭᱳ ᱥᱴᱟᱨᱴ ᱦᱩᱭᱩᱜᱼᱟ᱾ ᱤᱱᱟᱹ ᱠᱷᱟᱱ ᱫᱚ ᱵᱟᱹᱭ ᱵᱟᱹᱭ ᱛᱮ ᱯᱷᱚᱞᱳᱣᱟᱨᱥ ᱦᱚᱸᱠᱚ ᱰᱷᱮᱨᱚᱜᱼᱟ ᱯᱷᱮᱥᱵᱩᱠ ᱨᱮ ᱠᱤ ᱤᱱᱥᱴᱟᱜᱨᱟᱢ ᱠᱚᱨᱮ, ᱟᱨ ᱵᱟᱝ ᱤᱭᱩᱴᱩᱵᱽ ᱠᱚᱨᱮ ᱦᱚᱸ ᱥᱟᱵᱥᱠᱨᱟᱭᱵᱟᱨ ᱠᱚ ᱰᱷᱮᱨ ᱤᱫᱤᱜᱼᱟ ᱵᱟᱹᱭ ᱵᱟᱹᱭ ᱛᱮ᱾ ᱠᱟᱹᱴᱤᱡ ᱢᱤᱢᱤᱫᱴᱟᱝ ᱦᱚᱲ ᱡᱚᱲᱟᱣ ᱠᱟᱛᱮ ᱪᱮᱱᱮᱞ ᱢᱟᱱᱮ ᱪᱮᱛᱟᱱ ᱨᱟᱠᱟᱵ ᱟᱹᱰᱤ ᱠᱚᱥᱴᱚ, ᱟᱹᱰᱤ ᱠᱚᱥᱴᱚ᱾ ᱱᱚᱜᱼᱚᱭ ᱱᱤᱛ ᱫᱷᱟᱹᱵᱤᱡ ᱛᱮ 2018 ᱠᱷᱚᱡ ᱠᱟᱹᱢᱤ ᱦᱩᱭᱩᱜ ᱠᱟᱱᱟ, 19, 20, 21, 22, 23, 5 ᱥᱮᱨᱢᱟ ᱞᱤᱧ ᱠᱟᱹᱢᱤ ᱠᱮᱜᱼᱟ᱾ ᱛᱚ ᱢᱤᱢᱤᱫᱴᱟᱝ ᱚᱠᱛᱚ ᱱᱚᱝᱠᱟ ᱦᱚᱸ ᱵᱩᱡᱷᱟᱹᱜ ᱠᱟᱱᱟ, ᱛᱷᱟᱠᱟᱣ ᱜᱚᱫ ᱱᱤᱧ, ᱦᱟᱲᱟᱢ ᱰᱟᱝᱨᱟᱭ ᱛᱷᱟᱠᱟᱣ ᱟᱠᱟᱱ ᱫᱩᱞᱠᱤ ᱵᱟᱹᱭᱦᱟᱹᱲ ᱨᱮ᱾ ᱢᱟᱱᱮ ᱛᱷᱟᱠᱟᱣ ᱧᱚᱜ ᱜᱮ ᱵᱩᱡᱷᱟᱹᱜ ᱠᱟᱱᱟᱧ, ᱛᱷᱟᱠᱟᱣ ᱪᱟᱵᱟᱭᱮᱱ ᱞᱮᱠᱟ᱾ ᱟᱫᱚ ᱵᱷᱤᱰᱤᱭᱳ ᱵᱟᱹᱧ ᱵᱮᱱᱟᱣ ᱫᱟᱲᱮᱭᱟᱜᱼᱟ᱾ ᱮᱱᱛᱮ ᱨᱮᱦᱚᱸ ᱢᱚᱱᱮᱨᱮ ᱡᱚᱥ ᱦᱤᱡᱩᱜ ᱠᱟᱱᱟ, ᱵᱟᱝᱟ, ᱵᱟᱝᱟ, ᱦᱩᱨ ᱢᱮ, ᱦᱩᱨ, ᱵᱮᱨᱮᱫ ᱢᱮ, ᱥᱤ ᱯᱩᱨᱟᱹᱣ ᱛᱮᱜᱮ ᱦᱩᱭᱩᱜᱼᱟ, ᱵᱮᱨᱮᱫ ᱢᱮ᱾ ᱟᱨᱦᱚᱸ ᱵᱮᱨᱮᱫ ᱠᱟᱛᱮ ᱟᱨᱦᱚᱸᱧ ᱪᱷᱩᱴᱟᱹᱣ ᱟᱠᱟᱱ ᱜᱮᱭᱟ, ᱪᱷᱩᱴᱟᱹᱣ ᱟᱠᱟᱱ ᱜᱮᱭᱟ᱾ ᱦᱟᱲᱟᱢ ᱰᱟᱝᱨᱤ ᱞᱮᱠᱟ᱾ ᱦᱟᱲᱟᱢ ᱰᱟᱝᱨᱤ ᱞᱮᱠᱟ᱾ ᱚᱱᱮ ᱚᱱᱠᱟ ᱠᱟᱛᱷᱟ, ᱪᱷᱩᱴᱟᱹᱣ ᱟᱠᱟᱱᱟ ᱵᱚᱱ, ᱪᱷᱩᱴᱟᱹᱣ ᱟᱠᱟᱱᱟ ᱵᱚᱱ᱾ ᱚᱱᱮ ᱚᱱᱠᱟ ᱜᱮ ᱪᱷᱩᱴᱟᱹᱜ ᱛᱟᱵᱚᱱ ᱯᱮ, ᱱᱤᱦᱟᱹᱛᱤ ᱢᱤᱫ ᱫᱤᱱ ᱦᱤᱞᱳᱜ ᱵᱟᱹᱭ ᱵᱟᱹᱭ ᱛᱮ ᱟᱯᱮᱭᱟᱜ ᱪᱮᱱᱮᱞ ᱠᱚᱦᱚᱸ ᱜᱨᱳᱜᱼᱟ᱾ ᱦᱳᱭ᱾ ᱛᱚ ᱱᱚᱜᱼᱚ ᱱᱚᱣᱟ ᱠᱟᱛᱷᱟ ᱞᱤᱧ ᱞᱟᱹᱭ ᱥᱚᱫᱚᱨ ᱠᱮᱜᱼᱟ᱾ ᱟᱨ ᱪᱮᱫ ᱞᱤᱧ ᱞᱟᱹᱭᱟ, ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱚᱠᱚᱭ ᱠᱚ ᱵᱟᱠᱚ ᱧᱮᱞ ᱠᱟᱜ ᱠᱷᱟᱱ ᱫᱚ ᱥᱮᱭᱟᱨ ᱟᱠᱚ ᱛᱟᱵᱚᱱ ᱯᱮ, ᱧᱮᱞ ᱛᱟᱵᱚᱱ ᱯᱮ᱾ ᱟᱨ ᱪᱮᱱᱮᱞ ᱠᱚᱫᱚ ᱥᱟᱵᱥᱠᱨᱟᱭᱤᱵ ᱵᱟᱲᱟ ᱠᱟᱜ ᱯᱮ᱾ ᱟᱨ ᱟᱯᱮ ᱡᱟᱦᱟᱸ ᱛᱤᱱᱟᱹᱜ ᱯᱮ ᱧᱮᱞᱮᱫᱼᱟ, ᱥᱟᱵᱥᱠᱨᱟᱭᱤᱵ ᱠᱟᱜ ᱜᱮᱭᱟ ᱯᱮ, ᱢᱮᱱᱠᱷᱟᱱ ᱚᱱᱟ ᱡᱟᱦᱟᱸ ᱨᱤᱯᱳᱨᱴ ᱨᱮ ᱩᱰᱩᱠᱚᱜᱼᱟ, ᱟᱞᱮ ᱤᱭᱩᱴᱩᱵᱽ ᱡᱟᱦᱟᱸ YT studio ᱨᱮᱞᱮ ᱪᱮᱠ ᱵᱟᱲᱟᱭᱟ, ᱚᱸᱰᱮ ᱟᱹᱞᱤᱧᱟᱜ ᱵᱷᱤᱰᱤᱭᱳ ᱥᱟᱵᱥᱠᱨᱟᱭᱵᱟᱨ ᱢᱟ ᱦᱮᱱᱟᱜ ᱠᱚᱣᱟ ᱦᱟᱱᱮ 2 ᱞᱟᱠᱷ ᱪᱮᱛᱟᱱ ᱨᱮ, ᱥᱮ ᱵᱟᱝ? ᱧᱮᱞᱮᱫᱼᱟ ᱠᱚ 25% ᱦᱚᱲ ᱫᱚ ᱠᱚ ᱧᱮᱞᱮᱫᱼᱟ, ᱢᱟᱱᱮ ᱥᱟᱵᱥᱠᱨᱟᱭᱤᱵ ᱠᱟᱜᱼᱟ ᱠᱚ ᱡᱟᱦᱟᱸ ᱛᱤᱱᱟᱹᱜ ᱦᱚᱲ, ᱩᱱᱠᱩ ᱵᱷᱤᱛᱤᱨ ᱠᱷᱚᱡ 25%, 25 ᱠᱷᱚᱡ 30% ᱦᱚᱲ ᱠᱚ ᱧᱮᱞᱮᱫᱼᱟ᱾ ᱟᱨ ᱵᱟᱫ ᱵᱟᱹᱠᱤ ᱡᱟᱦᱟᱸ ᱛᱤᱱᱟᱹᱜ ᱠᱚ ᱧᱮᱞᱮᱫ, ᱩᱱᱠᱩ ᱫᱚ ᱵᱤᱱ ᱥᱟᱵᱥᱠᱨᱟᱭᱤᱵ ᱵᱟᱞᱟ ᱠᱚ ᱧᱮᱞᱮᱫᱼᱟ᱾ ᱢᱮᱱᱫᱚ ᱵᱤᱱ ᱥᱟᱵᱥᱠᱨᱟᱭᱤᱵ ᱦᱚᱲ ᱵᱟᱹᱲᱛᱤ ᱠᱚ ᱧᱮᱞᱮᱫᱼᱟ, ᱵᱟᱠᱚ ᱥᱟᱵᱥᱠᱨᱟᱭᱤᱵ ᱮᱫᱼᱟ᱾ ᱚᱱᱮ ᱡᱮ ᱟᱨᱟᱜ ᱵᱚᱴᱚᱢ, ᱟᱹᱰᱤ ᱜᱟᱱ ᱦᱚᱲ ᱫᱚ ᱵᱟᱲᱟᱭ ᱠᱟᱛᱮ ᱵᱟᱵᱚᱱ ᱥᱟᱵᱥᱠᱨᱟᱭᱤᱵᱟ, ᱟᱹᱰᱤ ᱜᱟᱱ ᱦᱚᱲ ᱫᱚ ᱵᱟᱵᱚᱱ ᱵᱟᱲᱟᱭᱟ ᱥᱟᱵᱥᱠᱨᱟᱭᱤᱵ᱾ ᱚᱸᱰᱮ ᱟᱨᱟᱜ ᱵᱚᱴᱚᱢ ᱦᱮᱱᱟᱜᱼᱟ ᱢᱤᱫᱴᱟᱝ, ᱚᱞ ᱠᱚᱜᱼᱟ ᱥᱟᱵᱥᱠᱨᱟᱭᱤᱵ, ᱚᱱᱟ ᱵᱷᱤᱰᱤᱭᱳ ᱯᱮ ᱧᱮᱞᱮᱫᱼᱟ, ᱚᱱᱟ ᱞᱟᱛᱟᱨ ᱨᱮᱜᱮ ᱥᱟᱵᱥᱠᱨᱟᱭᱤᱵ ᱚᱞ ᱠᱚᱜᱼᱟ᱾ ᱡᱩᱫᱤ ᱵᱟᱵᱚᱱ ᱧᱮᱞ ᱴᱷᱤᱠᱟᱹᱭᱟ, ᱚᱞ ᱯᱟᱲᱦᱟᱣ ᱵᱟᱹᱱᱩᱜ ᱠᱟᱜᱼᱟ, ᱟᱨᱟᱜ ᱜᱮ ᱧᱮᱞᱚᱜ ᱠᱟᱱᱟ, ᱚᱱᱮ ᱚᱸᱰᱮ ᱜᱮ ᱚᱛᱟ ᱜᱚᱫ ᱠᱟᱜ ᱛᱟᱵᱚᱱ ᱯᱮ, ᱚᱱᱮ ᱚᱸᱰᱮ ᱦᱟᱸᱜ ᱦᱮᱸᱫᱮ ᱨᱩᱣᱟᱹᱲᱚᱜᱼᱟ᱾ ᱟᱨᱟᱜᱟᱜ ᱫᱚ ᱦᱮᱸᱫᱮᱜᱼᱟ, ᱛᱚᱵᱮ ᱫᱚ ᱵᱟᱲᱟᱭᱮᱱᱟ ᱥᱟᱵᱥᱠᱨᱟᱭᱤᱵ ᱮᱱᱟ, ᱤᱱᱟᱹ ᱠᱷᱟᱱ ᱫᱚ ᱵᱷᱤᱰᱤᱭᱳ ᱟᱯᱮ ᱴᱷᱮᱱ ᱥᱮᱴᱮᱨᱚᱜᱼᱟ᱾ ᱟᱨ ᱡᱩᱫᱤ ᱵᱟᱲᱟᱭ ᱠᱟᱛᱮ ᱵᱟᱵᱚᱱ ᱥᱟᱵᱥᱠᱨᱟᱭᱤᱵ ᱮᱜᱼᱟ, ᱪᱮᱫ ᱞᱟᱵᱷ? ᱵᱟᱲᱟᱭ ᱠᱟᱛᱮ ᱵᱟᱵᱚᱱ ᱥᱟᱵᱥᱠᱨᱟᱭᱤᱵ, ᱪᱮᱫ ᱞᱟᱵᱷ? ᱪᱮᱫ ᱦᱚᱸ ᱞᱟᱵᱷ ᱫᱚ ᱵᱟᱹᱱᱩᱜᱼᱟ᱾ ᱥᱮᱭ ᱰᱟᱴᱟ ᱠᱷᱚᱨᱪᱚᱜ ᱠᱟᱱ ᱜᱮᱭᱟ, ᱧᱮᱞᱮᱫ ᱜᱮᱭᱟ ᱵᱚᱱ ᱵᱷᱤᱰᱤᱭᱳ ᱢᱟ, ᱰᱟᱴᱟ ᱢᱟ ᱠᱷᱚᱨᱪᱚᱜ ᱠᱟᱱ ᱜᱮᱭᱟ᱾ ᱥᱮ ᱜᱟᱯᱟ ᱦᱚᱸᱧ ᱟᱲᱟᱜᱟ, ᱜᱟᱯᱟ ᱦᱚᱸᱵᱚᱱ ᱧᱮᱞ ᱜᱮᱭᱟ᱾ ᱰᱟᱴᱟ ᱢᱟ ᱠᱷᱚᱨᱪᱚᱜ ᱠᱟᱱ ᱜᱮᱭᱟ᱾ ᱚᱸᱰᱮ ᱥᱟᱵᱥᱠᱨᱟᱭᱤᱵ ᱞᱮᱠᱷᱟᱱ ᱫᱚ ᱵᱟᱹᱲᱛᱤ ᱰᱟᱴᱟ ᱫᱚ ᱵᱟᱝ ᱠᱷᱚᱨᱪᱚᱜᱼᱟ, ᱤᱱᱟᱹᱜ ᱜᱮ ᱠᱷᱚᱨᱪᱚᱜᱼᱟ᱾ ᱠᱤᱱᱛᱩ ᱢᱤᱫᱴᱟᱝ ᱵᱮᱥ ᱯᱮ ᱠᱟᱹᱢᱤᱭᱟ, ᱪᱮᱫ? ᱟᱯᱮ ᱟᱹᱞᱤᱧᱟᱜ ᱯᱷᱮᱢᱤᱞᱤ ᱨᱮᱯᱮ ᱡᱚᱲᱟᱜᱼᱟ, ᱟᱹᱞᱤᱧ ᱟᱯᱮᱭᱟᱜ ᱫᱩᱞᱟᱹᱲ ᱯᱮ ᱦᱟᱹᱴᱤᱧᱟᱜ ᱞᱤᱧᱟ᱾ ᱟᱹᱞᱤᱧ ᱟᱯᱮ ᱴᱷᱮᱡ ᱟᱹᱰᱤ ᱟᱹᱰᱤ ᱡᱚᱦᱟᱨ ᱞᱤᱧ ᱪᱟᱞ ᱟᱯᱮᱭᱟ, ᱟᱹᱰᱤ ᱟᱹᱰᱤ ᱥᱟᱨᱦᱟᱣ ᱞᱤᱧ ᱪᱟᱞ ᱟᱯᱮᱭᱟ, ᱵᱟᱝᱟ ᱥᱟᱵᱥᱠᱨᱟᱭᱤᱵ ᱠᱮᱜᱼᱟ ᱠᱤᱱ ᱱᱩᱠᱤᱱ ᱜᱚᱢᱠᱮ, ᱟᱞᱟᱝᱟᱜ ᱯᱷᱮᱢᱤᱞᱤ ᱨᱮᱠᱤᱱ ᱢᱮᱥᱟᱭᱮᱱᱟ᱾ ᱱᱚᱜᱼᱚᱭ ᱱᱚᱝᱠᱟ ᱢᱤᱫᱴᱟᱝ ᱟᱹᱰᱤ ᱢᱤᱫᱴᱟᱝ ᱠᱩᱥᱤ ᱵᱩᱡᱷᱟᱹᱜᱼᱟ᱾ ᱨᱟᱹᱥᱠᱟᱹ ᱵᱩᱡᱷᱟᱹᱜᱼᱟ᱾ ᱟᱨ ᱚᱱᱠᱟ ᱟᱹᱲᱤᱥ ᱟᱛᱮᱫ ᱧᱮᱞ ᱫᱚᱯᱮ ᱧᱮᱞᱟ, ᱵᱟᱯᱮ ᱥᱟᱵᱥᱠᱨᱟᱭᱤᱵᱟ, ᱫᱩᱠ ᱵᱩᱡᱷᱟᱹᱜᱼᱟ᱾ ᱚᱱᱮ ᱚᱱᱟ ᱠᱟᱛᱷᱟ᱾ ᱢᱤᱢᱤᱫ ᱫᱷᱟᱣ ᱨᱟᱨᱟᱜ ᱦᱚᱸ ᱥᱟᱱᱟ, ᱴᱷᱤᱠ ᱜᱮᱭᱟ ᱛᱚᱵᱮ᱾ ᱨᱟᱨᱟᱜ ᱦᱚᱸ ᱥᱟᱱᱟ ᱜᱮᱭᱟ ᱢᱤᱢᱤᱫ ᱫᱷᱟᱣ, ᱢᱮᱱᱠᱷᱟᱱ ᱵᱟᱹᱞᱤᱧ ᱨᱟᱜᱟ᱾ ᱴᱷᱤᱠ ᱜᱮᱭᱟ ᱛᱚᱵᱮ ᱥᱟᱱᱟᱢ ᱠᱚ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱱᱚᱜᱼᱚᱭ ᱱᱚᱣᱟ ᱠᱟᱛᱷᱟ ᱜᱮᱞᱤᱧ ᱞᱟᱹᱭ ᱦᱚᱪᱚ ᱠᱮᱫᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾